ᱤᱧ ᱫᱚᱧ ᱦᱩᱭᱩᱜ ᱠᱟᱱᱟ ᱧᱩᱛᱩᱢᱟᱱ ᱰᱮᱧᱡᱟᱨ ᱚᱡᱷᱟ ᱴᱤᱮᱢ᱾ ᱡᱟᱦᱟᱸ ᱛᱤᱥ ᱵᱤᱱ ᱨᱩᱣᱟᱹ ᱦᱟᱹᱥᱩᱜ ᱠᱷᱟᱱ ᱤᱧᱤᱧ ᱡᱷᱟᱲ ᱯᱷᱩᱸᱠ ᱵᱤᱱᱟ, ᱦᱮᱸ᱾ ᱟᱨ ᱛᱟᱞᱟᱨᱮ ᱛᱟᱞᱟᱨᱮ ᱚᱱᱟ ᱥᱮᱞᱟᱭᱤᱱ ᱤᱧᱡᱮᱠᱥᱚᱱ ᱠᱚᱧ ᱮᱢᱟ ᱵᱤᱱᱟ᱾ ᱵᱮᱥ ᱵᱮᱥ ᱤᱧ ᱢᱮᱛᱟᱢ ᱠᱟᱱᱟ, ᱱᱚᱣᱟ ᱨᱮ ᱞᱟᱜᱟ ᱪᱟᱞᱟᱜ ᱢᱮ᱾ ᱟᱨ ᱵᱟᱠᱷᱟᱱ ᱱᱤᱛ ᱤᱧ ᱡᱚᱱᱚᱢ ᱢᱩᱴᱷᱤᱧ ᱟᱹᱜᱩᱭ ᱛᱮ ᱫᱟᱞ ᱫᱟᱞ ᱛᱮ ᱫᱟᱞ ᱚᱰᱚᱠ ᱢᱮᱭᱟ᱾ ᱮᱭ ᱚᱯᱚᱨᱟᱭᱱᱤ ᱵᱤᱴᱤ! ᱯᱚᱨᱟᱭᱱᱤ ᱵᱤᱴᱤ! ᱯᱚᱨᱟᱭᱱᱤ ᱵᱤᱴᱤ! ᱮᱭ ᱯᱚᱨᱟᱭᱱᱤ ᱵᱤᱴᱤ! ᱳᱦᱳ, ᱮ ᱱᱩᱭ ᱠᱩᱲᱤ ᱜᱤᱫᱽᱨᱟᱹ ᱫᱚ ᱚᱠᱟᱭᱮᱱᱟ ᱵᱷᱟᱞᱟ? ᱳᱦ! ᱯᱚᱨᱟᱭᱱᱤ ᱵᱤᱴᱤ! ᱯᱚᱨᱟᱭᱱᱤ ᱵᱤᱴᱤ! ᱮᱭ ᱳ ᱯᱚᱨᱟᱭᱱᱤ ᱵᱤᱴᱤ! ᱯᱚᱨᱟᱭᱱᱤ ᱵᱤᱴᱤ! ᱮ, ᱚᱲᱟᱜ ᱨᱮ ᱢᱮᱱᱟᱜ ᱠᱚᱣᱟ ᱥᱮ ᱵᱟᱝ ᱵᱷᱟᱞᱟ? ᱮᱭ, ᱟᱢ ᱫᱚ ᱚᱠᱚᱭ? ᱱᱚᱝᱠᱟ ᱠᱷᱤᱠᱲᱤ ᱞᱮᱠᱟᱢ ᱵᱮᱵᱷᱟᱨ ᱠᱟᱱ ᱫᱚ? ᱦᱮ ᱥᱮᱲᱟ, ᱱᱩᱭ ᱯᱤᱪᱩ ᱰᱨᱟᱢᱟ ᱛᱤᱥ ᱦᱚᱸ ᱵᱟᱹᱧ ᱧᱮᱞ ᱞᱮᱫᱮ ᱛᱟᱦᱮᱸᱫ, ᱦᱮᱸ? ᱥᱮ ᱮᱴᱟᱜ ᱚᱲᱟᱜ ᱛᱤᱧ ᱵᱚᱞᱚ ᱦᱮᱡ ᱮᱱᱟ? ᱡᱩᱫᱤ ᱮᱴᱟᱜ ᱚᱲᱟᱜ ᱛᱤᱧ ᱵᱚᱞᱚ ᱦᱮᱡ ᱟᱠᱟᱱᱟ, ᱮᱸᱜᱟᱛᱮ ᱦᱟᱭᱟᱢ ᱦᱟᱭᱟᱢ ᱠᱟᱛᱮ ᱠᱚ ᱟᱲᱟᱜ ᱤᱧᱟ ᱦᱟᱸᱜ᱾ ᱮᱭ, ᱟᱢ ᱫᱚ ᱚᱠᱚᱭ? ᱚᱠᱚᱭ ᱠᱩᱞᱤ ᱠᱟᱛᱮᱢ ᱵᱚᱞᱚ ᱦᱮᱡ ᱟᱠᱟᱱᱟ? ᱚᱠᱚᱭᱟᱜ ᱯᱟᱨᱢᱤᱥᱚᱱ ᱛᱮᱢ ᱵᱚᱞᱚ ᱦᱮᱡ ᱟᱠᱟᱱᱟ? ᱮᱭ, ᱟᱢ ᱫᱚᱢ ᱚᱠᱚᱭ ᱠᱟᱱᱟ? ᱦᱟᱱᱟ ᱱᱚᱣᱟ ᱵᱟᱹᱲᱤᱡ ᱠᱟᱛᱷᱟ ᱞᱟᱹᱭ ᱠᱟᱛᱮ ᱤᱧᱮᱢ ᱵᱮᱵᱷᱟᱨᱤᱧ ᱠᱟᱱᱟ? ᱤᱧᱮᱢ ᱪᱤᱱᱦᱟᱹᱣ ᱟᱠᱟᱫᱤᱧᱟ? ᱟᱢ ᱫᱚ ᱪᱮᱫ ᱤᱧ ᱪᱤᱱᱦᱟᱹᱣ ᱢᱮᱭᱟ? ᱟᱢᱟᱜ ᱢᱮᱫᱦᱟ ᱧᱮᱞ ᱠᱟᱛᱮᱧ ᱵᱟᱰᱟᱭ ᱫᱟᱲᱮᱭᱟᱜ ᱠᱟᱱᱟ, ᱟᱢ ᱫᱚ ᱢᱤᱫᱴᱤᱡ ᱠᱩᱢᱵᱽᱲᱩ ᱵᱟᱠᱷᱟᱱ ᱰᱟᱠᱟᱛ᱾ ᱥᱤᱵᱤᱞ ᱥᱤᱵᱤᱞ ᱠᱟᱛᱷᱟ ᱛᱮ ᱞᱟᱹᱭ ᱠᱟᱛᱮ ᱚᱲᱟᱜ ᱵᱷᱤᱛᱨᱤ ᱛᱮᱢ ᱵᱚᱞᱚᱱᱟ᱾ ᱛᱟᱭᱱᱚᱢ ᱛᱮᱫᱚ ᱵᱚᱰᱮ ᱫᱟᱜ ᱛᱮ ᱢᱮᱫᱦᱟᱢ ᱦᱩᱛᱩᱢ ᱠᱚᱣᱟ᱾ ᱢᱮᱱ ᱫᱚ ᱠᱩᱢᱵᱽᱲᱩ ᱰᱟᱠᱟᱛ ᱟᱢ᱾ ᱮᱭ! ᱢᱚᱪᱟ ᱥᱟᱢᱲᱟᱣ ᱠᱟᱛᱮ ᱤᱧ ᱥᱟᱞᱟᱜ ᱮᱢ ᱨᱚᱯᱚᱲᱟ᱾ ᱟᱨ ᱵᱟᱝᱠᱷᱟᱱ ᱦᱟᱭᱟᱢ ᱦᱟᱭᱟᱢ ᱠᱟᱛᱮᱧ ᱟᱲᱟᱜ ᱜᱚᱫ ᱠᱟᱢᱟ᱾ ᱪᱮᱫ ᱮᱢ ᱞᱟᱹᱭ ᱠᱮᱭᱟ? ᱮᱭ! ᱚᱠᱚᱭ ᱠᱟᱱᱟᱢ ᱟᱢ ᱫᱚ? ᱵᱟᱝ, ᱚᱠᱚᱭ ᱠᱟᱱᱟᱢ ᱟᱢ ᱫᱚ? ᱤᱧᱤᱧ ᱠᱩᱞᱤᱭᱮᱫ ᱢᱮᱭᱟ, ᱟᱢᱮᱢ ᱚᱠᱚᱭ ᱠᱟᱱᱟ? ᱟᱢ ᱢᱟᱲᱟᱝ ᱞᱟᱹᱭ ᱢᱮ, ᱟᱢ ᱫᱚᱢ ᱚᱠᱚᱭ ᱠᱟᱱᱟ? ᱤᱧᱤᱧ ᱠᱩᱞᱤᱭᱮᱫ ᱢᱮᱭᱟ, ᱟᱢᱮᱢ ᱚᱠᱚᱭ ᱠᱟᱱᱟ? ᱟᱢ ᱞᱟᱹᱭ ᱢᱮ, ᱟᱢ ᱫᱚᱢ ᱚᱠᱚᱭ ᱠᱟᱱᱟ? ᱤᱧ ᱫᱚ ᱮᱞᱴᱤ ᱰᱤᱡᱟᱨ ᱫᱟᱭ ᱮᱥᱯᱤᱮᱢ᱾ ᱦᱮᱸ? ᱚ, ᱛᱟᱦᱞᱮ ᱟᱢ ᱫᱚ ᱩᱱᱤ ᱞᱚᱠᱷᱚᱱ ᱫᱟ ᱴᱟᱣᱴᱩᱨ ᱮᱨᱟ ᱠᱟᱱᱟᱢ᱾ ᱪᱮᱫ ᱮᱢ ᱞᱟᱹᱭ ᱠᱮᱭᱟ? ᱮᱭ! ᱵᱟᱝ, ᱵᱟᱝ, ᱤᱧ ᱫᱚ ᱵᱟᱹᱧ ᱢᱮᱱᱮᱜᱼᱟ, ᱟᱢ ᱡᱟᱶᱟᱭᱟᱜ ᱠᱟᱛᱷᱟ ᱜᱤᱧ ᱢᱮᱱᱮᱜᱼᱟ᱾ ᱟᱹᱰᱤ ᱦᱟᱭᱟᱢ ᱦᱟᱭᱟᱢ ᱠᱟᱛᱮ ᱟᱡ ᱦᱮᱱᱟᱨ ᱢᱮ ᱱᱚᱣᱟ ᱚᱲᱟᱜ ᱨᱮᱯᱮ ᱡᱟᱶᱟᱭ ᱠᱮᱫᱮᱭᱟ᱾ ᱟᱪᱪᱷᱟ, ᱟᱢ ᱫᱚ ᱩᱱᱤ ᱞᱚᱠᱷᱚᱱ ᱫᱟ ᱡᱷᱟᱴᱟ ᱵᱩᱨᱩ ᱡᱟᱶᱟᱭ ᱫᱚ ᱚᱠᱟᱨᱮ? ᱪᱮᱫ ᱮᱢ ᱞᱟᱹᱭ ᱠᱮᱭᱟ? ᱮᱭ, ᱟᱢ ᱢᱟ ᱟᱹᱰᱤ ᱥᱮᱬᱟ ᱥᱮᱬᱟ ᱠᱟᱛᱷᱟᱢ ᱨᱚᱲ ᱠᱟᱱᱟ ᱛᱚ, ᱟᱢ ᱫᱚ ᱚᱠᱚᱭ? ᱤᱧ ᱵᱟ, ᱤᱧ ᱫᱚ ᱟᱹᱰᱤ ᱟᱯᱮ ᱥᱩᱯᱩᱨ ᱯᱮᱲᱟ᱾ ᱧᱮᱯᱮᱞ ᱠᱤᱱᱟᱹ ᱟᱞᱟᱝ ᱟᱫᱚ ᱨᱤᱱᱤᱡ ᱠᱩᱢᱟᱹᱝ᱾ ᱢᱮᱱᱫᱚ ᱮᱴᱤᱮᱢ ᱠᱩᱢᱟᱹᱝ᱾ ᱵᱟᱹᱧ ᱵᱩᱡᱷᱟᱹᱣ ᱞᱮᱫᱟ᱾ ᱮᱱᱛᱮ ᱨᱮᱦᱚᱸ ᱦᱟᱭᱟᱢ ᱦᱟᱭᱟᱢ ᱠᱟᱛᱮ ᱵᱟᱢ ᱵᱩᱡᱷᱟᱹᱣ ᱞᱮᱜᱼᱟ᱾ ᱮ ᱨᱮ ᱚᱡᱷᱟ, ᱴᱤ ᱨᱮ ᱴᱮᱢᱯᱟ, ᱮᱢ ᱨᱮ ᱢᱟᱹᱡᱷᱤ᱾ ᱚᱡᱷᱟ ᱴᱮᱢᱯᱟ ᱢᱟᱹᱡᱷᱤ᱾ ᱨᱮ ᱡᱮᱱ ᱨᱟᱢ ᱤᱫᱤ ᱛᱮ ᱤᱧ ᱫᱚ ᱱᱚᱣᱟ ᱟᱰᱮ ᱴᱚᱞᱟ ᱯᱟᱲᱟ ᱨᱮ ᱵᱷᱟᱹᱜᱤ ᱞᱮᱠᱟ ᱠᱚ ᱪᱤᱱᱦᱟᱹᱣ ᱟᱠᱟᱫᱤᱧᱟ᱾ ᱥᱮᱛᱟᱜ ᱟᱹᱭᱩᱵ ᱥᱤᱧ ᱧᱤᱫᱟᱹ ᱤᱧᱟᱹᱜ ᱚᱲᱟᱜ ᱨᱮ ᱦᱚᱲ ᱯᱮᱨᱮᱡ᱾ ᱦᱮᱸ? ᱤᱧ ᱠᱩᱞᱤᱭᱮᱫ ᱢᱮᱭᱟ, ᱱᱚᱰᱮ ᱚᱠᱟᱛᱮᱢ ᱦᱮᱡ ᱟᱠᱟᱱᱟ? ᱵᱮᱥ ᱵᱮᱥ ᱛᱤᱧ ᱢᱮᱛᱟᱢ ᱠᱟᱱᱟ, ᱱᱚᱰᱮ ᱠᱷᱚᱱ ᱞᱟᱜᱮ ᱚᱰᱚᱠ ᱪᱟᱞᱟᱜ ᱢᱮ᱾ ᱟᱪᱪᱷᱟ, ᱤᱧ ᱦᱚᱸᱛᱚ ᱟᱢᱟᱜ ᱧᱩᱛᱩᱢ ᱵᱷᱟᱹᱜᱤ ᱥᱟᱺᱦᱤᱡ ᱵᱟᱹᱧ ᱵᱩᱡᱷᱟᱹᱣ ᱫᱟᱲᱮᱭᱟᱜᱼᱟ᱾ ᱵᱟᱢ ᱴᱷᱤᱠᱟᱹ ᱫᱟᱲᱮᱭᱟᱫᱤᱧᱟ? ᱤᱧᱟᱹᱜ ᱧᱩᱛᱩᱢ ᱫᱚ ᱮᱥᱯᱤᱮᱢ, ᱢᱮᱱᱫᱚ ᱥᱟᱥᱟᱝ ᱯᱤᱭᱳ ᱢᱟᱭᱱᱟ᱾ ᱩᱱᱟᱹᱜ ᱡᱷᱟᱹᱞ ᱵᱟᱝ ᱞᱟᱹᱭ ᱠᱟᱛᱮ ᱤᱧ ᱫᱚ ᱢᱟᱭᱱᱟ ᱢᱮᱱᱛᱮ ᱠᱚ ᱦᱚᱦᱚᱣᱟᱹᱧᱟ᱾ ᱟᱪᱪᱷᱟ, ᱛᱟᱦᱞᱮ ᱟᱢ ᱫᱚ ᱩᱱᱤ ᱦᱟᱨᱟᱢ ᱫᱟᱫᱟ ᱦᱟᱨᱟᱢ ᱯᱚᱨᱟᱭᱱᱤ ᱟᱡ ᱵᱟᱵᱟ ᱥᱮ? ᱮᱭ! ᱦᱟᱨᱟᱢ ᱫᱟᱫᱟᱢ ᱞᱟᱹᱭ ᱠᱮᱜᱼᱟ ᱡᱚᱲᱟ᱾ ᱡᱩᱫᱤ ᱦᱟᱲᱟᱢᱮᱢ ᱞᱟᱹᱭᱟ ᱢᱮᱱᱠᱷᱟᱱ ᱛᱮ, ᱯᱩᱨᱟᱹ ᱦᱟᱭᱟᱢ ᱦᱟᱭᱟᱢ ᱠᱚᱛᱮᱧ ᱟᱲᱟᱜ ᱜᱚᱫ ᱠᱟᱢᱟ᱾ ᱪᱮᱫ ᱮᱢ ᱞᱟᱹᱭ ᱠᱮᱫᱟ? ᱤᱧᱮᱢ ᱦᱟᱲᱟᱢᱟᱹᱧᱟ? ᱵᱮᱥ ᱵᱮᱥ ᱛᱤᱧ ᱢᱮᱛᱟᱢ ᱠᱟᱱᱟ, ᱱᱚᱣᱟ ᱚᱲᱟᱜ ᱠᱷᱚᱱ ᱞᱟᱜᱮ ᱚᱰᱚᱠ ᱪᱟᱞᱟᱜ ᱢᱮ᱾ ᱮᱭ! ᱪᱮᱫ ᱮᱢ ᱢᱮᱱ ᱠᱮᱫᱟ? ᱥᱟᱲᱟ ᱛᱮ ᱦᱚᱯᱚᱱ ᱮᱨᱟ ᱟᱡᱷᱱᱟᱨᱤᱧ ᱦᱤᱨᱚᱢ ᱟᱠᱟᱫᱮᱭᱟ᱾ ᱟᱡᱷᱱᱟᱨᱤᱧ ᱰᱟᱠᱛᱟᱨ ᱠᱚᱲᱟᱭ ᱞᱮ ᱡᱟᱶᱟᱭ ᱢᱮᱱᱛᱮ ᱦᱚᱨᱚᱜ ᱪᱤᱱ ᱪᱟᱵᱟ ᱞᱮᱱᱟ᱾ ᱢᱮᱱᱫᱚ ᱟᱫᱷᱟ ᱵᱟᱯᱞᱟ ᱞᱮᱱᱟ᱾ ᱚᱸᱰᱮ ᱟᱢ ᱦᱚᱯᱚᱱ ᱮᱨᱟᱢ ᱫᱟᱹᱲ ᱠᱷᱟᱱᱟ ᱦᱚᱪᱚ ᱠᱟᱜ ᱢᱮ᱾ ᱮᱭ! ᱵᱨᱮᱠ, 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 ᱵᱨᱮᱠ᱾ ᱵᱨᱮᱠ ᱛᱟᱢ, ᱵᱨᱮᱠ ᱛᱟᱢ᱾ ᱦᱟᱭᱟᱢ ᱦᱟᱭᱟᱢ ᱠᱟᱛᱮ ᱛᱷᱤᱨ ᱞᱮᱱ ᱢᱮ᱾ ᱪᱮᱫᱟᱜ ᱤᱧ ᱛᱷᱤᱨᱚᱜᱼᱟ? ᱪᱮᱫ ᱠᱷᱟᱹᱛᱤᱨ ᱤᱧ ᱛᱷᱤᱨᱚᱜᱼᱟ? ᱮᱭ, ᱟᱪᱪᱷᱟ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱱᱚᱣᱟ ᱫᱚ ᱚᱠᱚᱭᱟᱜ ᱡᱟᱶᱟᱭ ᱚᱲᱟᱜ ᱠᱟᱱᱟ? ᱟᱢᱟᱜ ᱡᱟᱶᱟᱭ ᱚᱲᱟᱜ ᱥᱮ ᱟᱡᱷᱱᱟᱨ ᱢᱮᱭᱟᱜ ᱡᱟᱶᱟᱭ ᱚᱲᱟᱜ ᱠᱟᱱᱟ? ᱪᱮᱫ ᱮᱢ ᱞᱟᱹᱭ ᱠᱮᱫᱟ? ᱵᱟᱢ ᱴᱷᱤᱠᱟᱹ ᱫᱟᱲᱮᱭᱟᱜ ᱠᱟᱱᱟ᱾ ᱵᱮᱥ ᱵᱮᱥ ᱛᱤᱧ ᱢᱮᱛᱟᱢ ᱠᱟᱱᱟ, ᱱᱚᱣᱟ ᱚᱲᱟᱜ ᱠᱷᱚᱱ ᱞᱟᱜᱟ ᱚᱰᱚᱠ ᱪᱟᱞᱟᱜ ᱢᱮ᱾ ᱟᱨ ᱵᱟᱠᱷᱟᱱ ᱱᱤᱛ ᱜᱮ ᱤᱧᱟᱹᱜ ᱡᱚᱱᱚᱢ ᱢᱩᱴᱷᱟᱹ ᱚᱰᱚᱠ ᱠᱟᱛᱮ ᱫᱟᱞ ᱫᱟᱞ ᱛᱤᱧ ᱫᱟᱞ ᱚᱰᱚᱠ ᱢᱮᱭᱟ᱾ ᱟᱢᱟᱜ ᱠᱟᱛᱷᱟ ᱠᱷᱚᱱ ᱵᱟᱲᱟᱭᱚᱜ ᱠᱟᱱᱟ, ᱡᱟᱦᱟᱸ ᱜᱮ ᱟᱢᱟᱜ ᱠᱟᱛᱷᱟ ᱠᱚ ᱟᱸᱡᱚᱢᱟ, ᱩᱱᱠᱩ ᱜᱮᱠᱚ ᱢᱮᱱᱟ, "ᱱᱚᱣᱟ ᱫᱚ ᱟᱢᱟᱜ ᱡᱟᱶᱟᱭ ᱚᱲᱟᱜ ᱠᱟᱱᱟ᱾" ᱪᱮᱫᱟᱜ ᱱᱚᱣᱟ ᱨᱤᱱᱤᱡ ᱪᱤᱞᱤ ᱦᱚᱸ ᱵᱟᱝ ᱠᱟᱱᱟ, ᱵᱷᱤᱛᱤᱨ ᱵᱷᱤᱛᱤᱨ ᱛᱮ ᱜᱩᱲ ᱜᱚᱛᱚᱢ ᱡᱚᱢ ᱥᱟᱱᱟᱭᱮᱫ ᱪᱤᱞᱤ ᱦᱚᱸ ᱵᱟᱝ ᱠᱟᱱᱟ᱾ ᱧᱮᱞᱟᱢ, ᱱᱤᱛ ᱜᱮ ᱡᱚᱱᱚᱢ ᱢᱩᱴᱷᱟᱹ ᱟᱹᱜᱩ ᱠᱟᱛᱮ ᱫᱟᱞ ᱫᱟᱞ ᱛᱤᱧ ᱫᱟᱞ ᱚᱰᱚᱠ ᱢᱮᱭᱟ ᱞᱟᱹᱭᱟᱢ ᱠᱟᱱᱟ᱾ ᱦᱟᱯᱮ, ᱦᱟᱯᱮ, ᱵᱟᱠᱚ ᱞᱟᱹᱜᱤᱫᱼᱟ᱾ ᱦᱟᱭᱟᱢ ᱦᱟᱭᱟᱢ ᱠᱟᱛᱮ ᱛᱷᱤᱨ ᱧᱚᱜ ᱞᱮᱱ ᱢᱮ᱾ ᱮᱭ, ᱪᱮᱫ ᱮᱢ ᱢᱮᱱᱟ? ᱱᱚᱰᱮ ᱠᱷᱚᱱᱤᱧ ᱚᱰᱚᱠ ᱥᱮᱱᱚᱜᱼᱟ᱾ ᱵᱟᱝ, ᱵᱟᱝ, ᱱᱚᱰᱮ ᱠᱷᱚᱱᱤᱧ ᱚᱰᱚᱠ ᱥᱮᱱᱚᱜᱼᱟ᱾ ᱵᱟᱢ ᱪᱟᱞᱟᱜᱼᱟ? ᱪᱮᱫᱟᱜ ᱤᱧ ᱚᱰᱚᱠ ᱥᱮᱱᱚᱜᱼᱟ? ᱪᱮᱫ ᱠᱷᱟᱹᱛᱤᱨ ᱤᱧ ᱚᱰᱚᱠ ᱥᱮᱱᱚᱜᱼᱟ? ᱵᱟᱢ ᱪᱟᱞᱟᱜᱼᱟ ᱢᱟᱱᱮ? ᱦᱟᱯᱮ, ᱦᱟᱯᱮ, ᱛᱷᱤᱨ ᱞᱮᱱ ᱢᱮ᱾ ᱮᱭ, ᱟᱹᱵᱤᱱ ᱚᱠᱟ ᱞᱮᱠᱟ? ᱟᱹᱵᱤᱱ ᱚᱠᱟ ᱞᱮᱠᱟ ᱛᱤᱨᱤ ᱯᱩᱨᱩᱥ? ᱢᱟᱱᱮ, ᱞᱩᱜᱽᱲᱤ ᱞᱟᱯᱚ ᱵᱮᱰᱤᱝ ᱥᱟᱵ ᱠᱟᱛᱮ ᱱᱚᱰᱮ ᱵᱤᱱ ᱦᱮᱡ ᱟᱠᱟᱱᱟ᱾ ᱟᱡᱷᱱᱟᱨ ᱢᱮ ᱛᱟᱯᱲᱟ᱾ ᱴᱷᱤᱠ ᱤᱧ ᱦᱚᱸ ᱚᱱᱠᱟ ᱜᱮ᱾ ᱞᱩᱜᱽᱲᱤ ᱞᱟᱯᱚ ᱵᱮᱰᱤᱝ ᱥᱟᱵ ᱠᱟᱛᱮ ᱦᱚᱯᱚᱱ ᱚᱲᱟᱜ ᱤᱧ ᱦᱮᱡ ᱟᱠᱟᱱᱟ᱾ ᱱᱚᱰᱮ ᱜᱤᱧ ᱛᱟᱦᱮᱱᱟ, ᱜᱩᱡᱩᱜ ᱫᱷᱟᱹᱵᱤᱡ ᱤᱧ ᱛᱟᱦᱮᱱᱟ᱾ ᱪᱮᱫ ᱮᱢ ᱞᱟᱹᱭ ᱠᱮᱫᱟ? ᱦᱮᱸ, ᱟᱥᱲᱟ ᱵᱷᱤᱛᱤᱨ ᱨᱮ ᱡᱚᱲᱟᱣ ᱡᱚᱯᱲᱟᱣ ᱠᱟᱛᱮ ᱵᱚᱱ ᱛᱟᱦᱮᱱᱟ᱾ ᱟᱨ ᱟᱹᱰᱤ ᱜᱟᱹᱦᱤᱨ ᱥᱟᱹᱜᱟᱹᱭ ᱵᱚᱱ ᱛᱚᱞᱟ᱾ ᱟᱨ ᱤᱧ ᱫᱚᱧ ᱦᱩᱭᱩᱜ ᱠᱟᱱᱟ ᱧᱩᱛᱩᱢᱟᱱ ᱰᱮᱧᱡᱟᱨ ᱚᱡᱷᱟ, ᱴᱤᱮᱢ᱾ ᱡᱟᱦᱟᱸ ᱛᱤᱥ ᱵᱤᱱ ᱨᱩᱣᱟᱹ ᱦᱟᱹᱥᱩᱜ ᱠᱷᱟᱱ ᱤᱧᱤᱧ ᱡᱷᱟᱲ ᱯᱷᱩᱸᱠ ᱵᱤᱱᱟ᱾ ᱟᱨ ᱛᱟᱞᱟᱨᱮ ᱛᱟᱞᱟᱨᱮ ᱚᱱᱟ ᱥᱮᱞᱟᱭᱤᱱ ᱤᱧᱡᱮᱠᱥᱚᱱ ᱠᱚᱧ ᱮᱢᱟ ᱵᱤᱱᱟ᱾ ᱥᱟᱨᱟ, ᱭᱟ ᱚᱡᱷᱟ ᱠᱚᱣᱟᱜ ᱢᱟ ᱥᱮᱞᱟᱭᱤᱱ ᱤᱧᱡᱮᱠᱥᱚᱱ ᱢᱟ ᱵᱟᱹᱪᱩᱜ ᱟᱱᱟ᱾ ᱵᱟᱝᱟ, ᱵᱟᱝᱟ᱾ ᱚᱱᱟ ᱨᱮᱦᱮᱫ ᱥᱮᱸᱫᱮᱫ ᱨᱟᱱ ᱞᱟ ᱟᱹᱜᱩ ᱠᱟᱛᱮ, ᱵᱮᱥ ᱴᱷᱤᱠ ᱨᱤᱫ ᱜᱩᱸᱰᱟᱹ ᱠᱟᱛᱮ, ᱚᱱᱟ ᱵᱟᱡᱟ ᱛᱮᱫ ᱤᱧ ᱪᱟᱯᱟᱫ ᱜᱤᱰᱤ ᱠᱟᱜᱼᱟ ᱟᱨ ᱚᱱᱟ ᱞᱮᱴᱷᱚᱡ ᱛᱮᱫ ᱫᱚ ᱵᱮᱥ ᱴᱷᱤᱠ ᱦᱟᱭᱟᱢ ᱦᱟᱭᱟᱢᱤᱧ ᱚᱡᱚᱜ᱾ ᱵᱮᱥ ᱵᱮᱥ ᱛᱤᱧ ᱢᱮᱛᱟᱢ ᱠᱟᱱᱟ, ᱱᱚᱣᱟ ᱚᱲᱟᱜ ᱠᱷᱚᱱ ᱞᱟᱜᱟ ᱚᱰᱚᱠ ᱪᱟᱞᱟᱜ ᱢᱮ᱾ ᱟᱨ ᱵᱟᱠᱷᱟᱱ ᱱᱤᱛ ᱜᱮ ᱤᱧᱟᱹᱜ ᱡᱚᱱᱚᱢ ᱢᱩᱴᱷᱤᱧ ᱟᱹᱜᱩᱭᱮᱫᱟ, ᱫᱟᱞ ᱫᱟᱞ ᱛᱮᱧ ᱫᱟᱞ ᱚᱰᱚᱠ ᱢᱮᱭᱟ᱾ ᱮᱭ! ᱛᱤ ᱛᱮᱢ ᱫᱟᱞ ᱠᱤᱫᱤᱧᱟ ᱡᱚᱲᱟ, ᱟᱨᱦᱚᱸ ᱡᱚᱱᱚᱢ ᱢᱩᱴᱷᱤᱢ ᱟᱹᱜᱩᱭ ᱞᱟᱹᱜᱤᱫ, ᱦᱮᱸ? ᱵᱟᱝ, ᱟᱢᱟᱜ ᱡᱚᱱᱚᱢ ᱢᱩᱴᱷᱤ ᱪᱮᱫ ᱮᱢ ᱫᱮᱠᱷᱟᱣ ᱛᱟᱢᱟ? ᱧᱮᱞᱟᱢ, ᱤᱧᱟᱹᱜ ᱡᱚᱱᱚᱢ ᱢᱩᱴᱷᱤᱧ ᱩᱰᱩᱠᱤᱧᱟ, ᱧᱮᱞᱟᱢ, ᱧᱮᱞᱟᱢ, ᱦᱟᱭᱟᱢ ᱦᱟᱭᱟᱢ ᱠᱟᱛᱮ ᱦᱚᱯᱚᱱ ᱮᱨᱟᱧ ᱦᱚᱦᱚᱣᱟᱫᱤᱧᱟ, ᱧᱮᱞᱟᱢ᱾ ᱪᱮᱫ? ᱟᱢ ᱤᱧ ᱦᱚᱯᱚᱱ ᱮᱨᱟ ᱫᱚ ᱛᱟᱹᱨᱩᱵ ᱠᱟᱱᱟ ᱥᱮ ᱪᱮᱫ? ᱵᱚᱛᱚᱨ ᱤᱧ ᱫᱚ ᱟᱢ ᱪᱷᱟᱲᱟ ᱫᱚ ᱤᱱᱠᱟᱹ ᱛᱮᱫᱚ ᱵᱟᱝ ᱪᱟᱞᱟᱜᱼᱟ᱾ ᱚᱱᱟ ᱮᱢ ᱠᱟᱜ ᱠᱟᱱ ᱛᱟᱢᱟ᱾ ᱮᱢᱟᱹᱧᱟᱢ? ᱵᱟᱝ, ᱵᱟᱹᱧ ᱮᱢᱟᱢᱟ, ᱪᱟᱜ ᱤᱧ ᱮᱢᱟᱢᱟᱹᱧ᱾ ᱮᱭ, ᱚᱱᱟ ᱫᱚ ᱵᱟᱝ, ᱚᱱᱟ ᱫᱚ ᱵᱟᱝ᱾ ᱵᱮᱨᱮᱫ, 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 ᱵᱮᱨᱮᱫ ᱛᱟᱢ, ᱵᱮᱨᱮᱫ ᱛᱟᱢ, ᱵᱮᱨᱮᱫ ᱛᱟᱢ᱾ ᱵᱮᱥ ᱴᱷᱤᱠ ᱦᱟᱭᱟᱢ ᱦᱟᱭᱟᱢ ᱠᱟᱛᱮ ᱢᱚᱱᱮ ᱨᱮᱢ ᱩᱭᱦᱟᱹᱨ ᱫᱚᱦᱚ ᱠᱟᱜᱼᱟ᱾ ᱚᱱᱟ ᱵᱮᱜᱽ ᱵᱷᱤᱛᱤᱨ ᱨᱮ ᱛᱤᱱᱟᱹᱜ ᱜᱟᱱ ᱞᱩᱜᱽᱲᱤ ᱥᱟᱢᱵᱟᱣ ᱠᱟᱜᱼᱟ, ᱥᱟᱯᱷᱟ ᱞᱤᱧ ᱵᱟᱝ ᱨᱚᱦᱚᱲ ᱟᱠᱟᱱᱟ, ᱚᱫᱟ ᱜᱮᱭᱟ᱾ ᱦᱟᱭᱟᱢ ᱦᱟᱭᱟᱢ ᱠᱟᱛᱮᱢ ᱛᱟᱥᱮ ᱨᱚᱦᱚᱲ ᱠᱟᱜ ᱛᱤᱧᱟ᱾ ᱛᱟᱥᱮ ᱨᱚᱦᱚᱲ ᱠᱟᱛᱮ, ᱛᱟᱥᱮ ᱨᱚᱦᱚᱲ ᱠᱟᱛᱮ ᱟᱭᱨᱚᱱ ᱠᱟᱜ ᱛᱟᱢᱟ᱾ ᱱᱚᱰᱮ ᱫᱚ ᱪᱮᱫ ᱠᱚ ᱵᱷᱟᱹᱵᱤ ᱠᱮᱭᱟ? ᱡᱟᱦᱟᱸᱭ ᱜᱮᱠᱚ ᱦᱤᱡᱩᱜᱼᱟ, ᱩᱱᱠᱩ ᱜᱮᱠᱚ ᱛᱟᱦᱮᱱᱟ᱾ ᱱᱚᱣᱟ ᱫᱚ ᱪᱮᱫ ᱫᱷᱚᱨᱢᱚᱥᱟᱞᱟ ᱠᱚ ᱧᱟᱢ ᱟᱠᱟᱫ ᱥᱮ ᱪᱮᱫ? ᱪᱮᱫ ᱮ ᱞᱟᱹᱭ ᱜᱚᱫ